ᱢᱟᱨᱥᱟᱞ ᱜᱮ᱾ ᱟᱨ ᱱᱚᱛᱮ ᱯᱩᱨᱟᱹ ᱞᱩᱜᱽᱲᱤ ᱠᱚ ᱛᱟᱞᱮ ᱧᱩᱨ ᱟᱠᱟᱱᱟ, ᱯᱩᱨᱟᱹ ᱪᱮᱫ ᱞᱮᱠᱟ ᱱᱚᱛᱮ ᱜᱚᱴᱟ ᱧᱩᱨ ᱟᱠᱟᱱᱟ ᱞᱩᱜᱽᱲᱤ ᱠᱚ, ᱯᱩᱨᱟᱹ ᱛᱟᱨᱟᱥᱟᱞ ᱵᱟᱥᱟᱞ ᱧᱩᱨ ᱟᱠᱟᱱᱟ ᱞᱩᱜᱽᱲᱤ ᱠᱚ᱾ ᱟᱨ ᱱᱤᱛᱚᱜ ᱥᱟᱰᱮ ᱠᱟᱱᱟ 5:30 ᱴᱟ ᱜᱟᱱ ᱦᱩᱭᱱᱟ ᱜᱮ ᱥᱮ᱾ ᱛᱚ ᱱᱤᱛᱚᱜ ᱱᱚᱣᱟ ᱠᱚ ᱤᱫᱤᱭᱟ, ᱜᱚᱴᱟ ᱞᱩᱜᱽᱲᱤ ᱠᱚ ᱧᱩᱨ ᱟᱠᱟᱱᱟ᱾ ᱟᱨ ᱱᱚᱛᱮ ᱨᱮ ᱛᱟᱥᱮ ᱟᱠᱟᱱ, ᱱᱚᱛᱮ ᱨᱮ ᱜᱚᱭᱴᱷᱟ ᱯᱩᱨᱟᱹ ᱛᱟᱥᱮ ᱟᱠᱟᱱᱟ᱾ ᱠᱟᱠᱲᱟ ᱚᱠᱟᱨᱮ ᱢᱮᱱᱟᱜᱼᱟ, ᱚᱱᱛᱮ ᱨᱮ ᱧᱩᱨᱩᱜ ᱠᱟᱱᱟ ᱥᱮ ᱵᱟᱝ? ᱠᱟᱠᱲᱟ ᱢᱮᱱᱟᱜᱼᱟ᱾ ᱪᱟᱸᱫᱚ ᱫᱚ ᱦᱟᱹᱥᱩᱨ ᱮᱱᱟ᱾ ᱟᱨ ᱡᱚᱦᱟᱨ, ᱟᱨ ᱱᱤᱛᱚᱜ ᱦᱩᱭᱩᱜ ᱠᱟᱱᱟ 11:30 ᱴᱟ, ᱟᱨ ᱛᱮᱦᱮᱧ ᱫᱚ ᱯᱩᱨᱟᱹ ᱞᱮᱴ ᱛᱮ ᱵᱞᱚᱜ ᱫᱚ ᱥᱴᱟᱨᱴ ᱮᱱᱟ᱾ ᱟᱨ ᱫᱚᱢᱮ ᱥᱚᱠᱛᱚ ᱥᱤᱛᱩᱝ ᱠᱟᱱᱟ, ᱞᱚᱞᱚ ᱫᱚᱦᱚᱭᱮᱫᱟᱭ ᱥᱮ, ᱟᱹᱰᱤ ᱵᱟᱝ ᱴᱷᱤᱠ᱾ ᱟᱨ ᱤᱧᱟᱹᱜ ᱫᱚᱛᱚ ᱧᱮᱞᱚᱜ ᱯᱩᱨᱟᱹ ᱛᱤᱧ ᱚᱲᱮᱡ ᱪᱟᱵᱟᱭᱮᱱᱟ, ᱦᱚᱨᱚᱜ ᱟᱠᱟᱫ ᱜᱮ ᱪᱮ ᱱᱚᱰᱮ ᱜᱮ ᱚᱲᱮᱡ ᱟᱠᱟᱱᱟ, ᱟᱨ ᱱᱚᱛᱮ ᱠᱚᱫᱚ ᱯᱩᱨᱟᱹ ᱵᱮᱥ ᱯᱩᱨᱟᱹ ᱨᱮᱸᱜᱮᱡ ᱪᱟᱵᱟᱭᱮᱱᱟ ᱜᱟᱛᱮ ᱠᱚ᱾ ᱛᱚ ᱪᱤᱠᱟᱹᱭᱟᱢ, ᱵᱮᱥ ᱴᱷᱤᱠ ᱟᱹᱣᱨᱤ ᱚᱲᱮᱡ, ᱚᱱᱟᱛᱮ ᱵᱟᱹᱧ ᱫᱚᱦᱚᱭᱮᱫᱼᱟ ᱞᱩᱜᱽᱲᱤ ᱥᱮ᱾ ᱟᱨ ᱱᱚᱛᱮ ᱨᱮ ᱡᱟᱣ ᱫᱤᱱ ᱞᱮᱠᱟ ᱜᱮ ᱯᱩᱨᱟᱹ ᱞᱩᱜᱽᱲᱤ ᱥᱟᱯᱷᱟ ᱟᱨ ᱱᱚᱰᱮ ᱫᱩᱲᱩᱵ ᱟᱹᱰᱤ ᱪᱮᱦᱨᱟ ᱵᱩᱡᱷᱟᱹᱜ ᱠᱟᱱᱟ ᱱᱚᱰᱮ ᱠᱷᱚᱡ᱾ ᱵᱟᱵᱟ ᱛᱟᱹᱠᱤᱱ ᱠᱤᱱ ᱜᱤᱛᱤᱡ ᱟᱠᱟᱱᱟ ᱱᱟᱥᱛᱟ ᱵᱟᱲᱟ ᱠᱟᱛᱮ ᱥᱮ, ᱟᱨ ᱵᱟᱵᱟ ᱜᱤᱛᱤᱡ ᱟᱠᱟᱱᱟ ᱟᱨ ᱟᱹᱞᱤᱧ ᱦᱚᱸᱞᱤᱧ ᱛᱚ ᱵᱚᱦᱚᱜ ᱱᱟᱞᱤᱧ ᱪᱮᱛᱟᱱ ᱨᱟᱠᱟᱵ ᱟᱠᱟᱱᱟ᱾ ᱟᱨ ᱩᱱᱤ ᱜᱮ ᱡᱚᱢ ᱦᱩᱭᱩᱜᱼᱟ᱾ ᱥᱤᱛᱩᱝ ᱪᱮᱫ ᱞᱮᱠᱟ ᱥᱤᱛᱩᱝ ᱮ ᱧᱮᱞ ᱫᱟᱲᱮᱭᱟᱜᱼᱟ, ᱯᱩᱨᱟᱹ ᱞᱚᱞᱚ ᱜᱮ ᱦᱤᱡᱩᱜ ᱠᱟᱱᱟ, ᱯᱩᱨᱟᱹ ᱪᱟᱨᱟᱠ ᱪᱟᱨᱟᱠ ᱥᱤᱛᱩᱝ ᱮ᱾ अब पीछे में वो देखो, ᱵᱟᱛᱷᱨᱩᱢ ᱪᱟᱞᱟᱣ ᱞᱮᱱᱟ᱾ ᱡᱚᱞᱫᱤ ᱧᱚᱜ ᱩᱢ ᱵᱟᱲᱟ ᱦᱩᱭ ᱠᱮᱫ, ᱞᱩᱜᱽᱲᱤ ᱥᱟᱯᱷᱟ ᱦᱩᱭ ᱠᱮᱫ ᱛᱚ᱾ ᱟᱡ ᱛᱮ ᱤᱱᱟᱹ ᱠᱟᱹᱴᱤᱡ ᱠᱟᱹᱴᱤᱡ ᱫᱟᱜ ᱨᱟᱠᱟᱵ ᱫᱟᱲᱮᱭᱟᱜᱼᱟ ᱵᱟᱛᱷᱨᱩᱢ ᱨᱮ᱾ ᱪᱚᱞᱚ ᱩᱢᱩᱜ ᱟᱞᱟᱝ ᱱᱤᱛᱚᱜ ᱫᱚ᱾ ᱟᱹᱞᱤᱧ ᱵᱟᱹᱞᱤᱧ ᱩᱢ ᱟᱠᱟᱱᱟ᱾ ᱡᱚᱛᱚ ᱠᱚ ᱛᱩᱫ ᱫᱟᱲᱮᱭᱟᱜ ᱜᱮᱭᱟ᱾ ᱦᱳᱭ ᱛᱚ᱾ ᱟᱨ ᱟᱹᱵᱤᱱ ᱱᱚᱜᱼᱚᱭ ᱱᱤᱛᱚᱜ ᱯᱩᱨᱟᱹ ᱞᱚᱞᱚ ᱜᱚᱭᱮᱜᱼᱟᱭ᱾ ᱞᱚᱞᱚ ᱜᱚᱭᱮᱜᱼᱟᱭ᱾ ᱟᱹᱰᱤ ᱞᱩᱜᱽᱲᱤ, ᱟᱹᱰᱤ ᱟᱹᱰᱤ ᱞᱩᱜᱽᱲᱤ ᱚᱡᱽᱨᱟᱭᱟᱭ ᱥᱟᱯᱷᱟ ᱥᱟᱯᱷᱟ ᱛᱮ ᱤᱥᱤᱲ ᱜᱚᱫ ᱠᱟᱜ ᱟᱢ᱾ Hello guys, welcome guys. ᱪᱚᱞᱚ, ᱦᱤᱡᱩᱜ ᱢᱮ ᱫᱟ᱾ ᱦᱤᱡᱩᱜ ᱢᱮ, ᱫᱟᱜ ᱛᱟᱝ ᱢᱮ, ᱵᱟᱹᱵᱩ ᱱᱤᱛᱚᱜ ᱫᱚ ᱩᱢ ᱦᱩᱭᱩᱜᱼᱟ᱾ ᱜᱚᱨᱚᱢ ᱜᱚᱨᱚᱢ ᱫᱟᱜ ᱛᱮ᱾ ᱵᱟᱹᱵᱩ ᱫᱟᱜ ᱛᱮ ᱱᱤᱛᱚᱜ ᱞᱚᱞᱚ ᱞᱚᱞᱚ ᱜᱮ᱾ ᱪᱚᱞᱚ, ᱩᱢ ᱞᱮᱜᱮ ᱩᱢ ᱯᱚᱨᱮ᱾ ᱥᱟᱵᱚᱱ ᱢᱟ ᱵᱟᱹᱱᱩᱜ ᱟᱱᱟ, ᱪᱮᱫ ᱛᱮᱵᱚ ᱩᱢᱩᱜᱼᱟ? ᱦᱮᱸ? ᱛᱮᱦᱮᱧ ᱫᱟᱜ ᱛᱮᱜᱮ ᱵᱚᱱ ᱫᱩᱞᱩᱜᱼᱟ᱾ ᱟᱞᱮ ᱥᱮᱫ᱾ ᱱᱚᱣᱟ ᱥᱟᱵᱚᱱ ᱫᱚ ᱯᱩᱨᱟᱹ ᱪᱟᱵᱟᱭᱮᱱᱟ᱾ ᱥᱟᱵᱚᱱ ᱚᱰᱚᱠ ᱦᱩᱭᱩᱜᱼᱟ᱾ ᱟᱨ ᱥᱤᱛᱩᱝ ᱛᱤᱱᱟᱹᱜ ᱡᱳᱨ ᱥᱤᱛᱩᱝ ᱟᱠᱟᱫ, ᱯᱩᱨᱟᱹ ᱪᱟᱨᱟᱴ ᱪᱟᱨᱟᱴ ᱟᱛᱟᱨᱚᱜ ᱞᱮᱠᱟ ᱵᱩᱡᱷᱟᱹᱜ ᱠᱟᱱᱟ ᱥᱤᱛᱩᱝ᱾ ᱟᱨ ᱚᱱᱮ ᱚᱠᱟ ᱫᱚᱛᱚ ᱦᱚᱨᱚᱜᱚᱜ ᱢᱮ, ᱚᱠᱟ ᱛᱮᱢ ᱦᱮᱡ ᱮᱱᱟ ᱟᱨᱚ? ᱴᱷᱟᱱᱰᱟ᱾ ᱦᱮᱸ? ᱴᱷᱟᱱᱰᱟ᱾ ᱦᱚᱨᱚᱜᱚᱜ ᱜᱮᱭᱟ ᱛᱟᱦᱞᱮ᱾ ᱫᱩ ᱥᱤᱛᱩᱝ ᱠᱟᱱᱟ, ᱪᱮᱫ ᱞᱮᱠᱟ ᱪᱟᱜ ᱞᱩᱜᱽᱲᱤ ᱛᱟᱥᱮ ᱞᱮᱜᱮ ᱫᱩ᱾ ᱴᱷᱟᱱᱰᱟ ᱦᱚ ᱜᱮ᱾ ᱴᱷᱟᱱᱰᱟ ᱦᱚ ᱜᱮ᱾ ᱟᱨ ᱢᱮᱱᱟᱜ ᱫᱚ᱾ ᱩᱱᱤ ᱩᱢ ᱦᱚᱴᱚ ᱠᱟᱫᱮ ᱟᱨᱚ ᱫᱟᱹᱲ ᱜᱚᱫ ᱮᱱᱟᱭ ᱥᱚᱸᱜᱮ᱾ ᱩᱱᱤ ᱠᱟᱹᱞᱩ ᱤᱭᱟᱹ ᱞᱮᱠᱟ ᱥᱚᱸᱜᱮ ᱫᱟᱹᱲ ᱦᱤᱡᱩᱜ ᱠᱟᱱᱟ᱾ ᱛᱮᱦᱮᱧ ᱞᱟᱜᱟᱣ ᱠᱟᱱᱟ᱾ ᱤᱧ ᱛᱚᱵᱮ ᱞᱟᱜᱟᱣ ᱵᱟᱝ᱾ ᱫᱚᱢᱮ ᱥᱚᱠᱛᱚ ᱥᱤᱛᱩᱝ ᱟᱠᱟᱫ, ᱟᱹᱰᱤ ᱥᱤᱛᱩᱝ ᱟᱠᱟᱫ, ᱯᱩᱨᱟᱹ ᱥᱚᱠᱛᱚ᱾ ᱪᱟᱸᱫᱚ ᱧᱮᱞ ᱞᱮᱠᱟ ᱵᱟᱹᱱᱩᱜ, ᱚᱸᱰᱮ ᱤᱭᱟᱹ ᱵᱟᱭ ᱫᱟᱲᱮᱭᱟᱜ ᱠᱟᱱᱟ, ᱪᱚᱴ ᱨᱮ ᱢᱮᱱᱟᱭᱟ ᱪᱟᱸᱫᱚ᱾ ᱤᱧ ᱵᱟ ᱫᱚ ᱨᱩᱣᱟᱹᱲᱮᱱᱟ, ᱮᱱᱟᱱ ᱨᱮ ᱤᱧ ᱢᱮᱱᱟ ᱥᱮ ᱢᱤᱫ ᱫᱚ ᱨᱩᱣᱟᱹᱲᱮᱱᱟ᱾ ᱦᱮᱡ ᱮᱱᱟᱢ ᱞᱩᱜᱽᱲᱤ ᱦᱮᱡ ᱠᱟᱛᱮ ᱦᱚᱨᱚᱜ ᱠᱟᱛᱮ᱾ ᱟᱡ ᱜᱮ ᱠᱟᱹᱢᱤᱭᱟ ᱯᱩᱨᱟᱹ ᱦᱚᱨᱚᱵᱚᱨᱚ᱾ ᱪᱟᱯᱚᱞ ᱵᱟᱢ ᱦᱚᱨᱚᱜ ᱠᱟᱫᱟ, ᱟᱛᱟᱨ ᱠᱟᱱ ᱫᱚ᱾ ᱟᱛᱟᱨ ᱠᱟᱱ ᱫᱚ᱾ ᱟᱛᱟᱨ ᱠᱟᱱ᱾ ᱟᱛᱟᱨ ᱠᱟᱱ᱾ ᱫᱮ, ᱫᱮ, ᱫᱮ᱾ ᱩᱞᱴᱟ ᱛᱮ ᱩᱞᱴᱟ ᱩᱞᱴᱟ ᱡᱤᱞ ᱪᱮᱫ? ᱮ ᱫᱟ, ᱟᱞᱚᱢ ᱜᱤᱰᱤᱭᱟ, ᱟᱞᱚᱢ ᱜᱤᱰᱤᱭᱟ ᱵᱟᱵᱟ, ᱟᱞᱚᱢ ᱜᱤᱰᱤᱭᱟ ᱫᱟᱜ᱾ चलो नहीं फेंकेंगे। ᱦᱮᱸ? चलो नहीं फेंकेंगे। ᱱᱚᱰᱮ ᱱᱟᱜ ᱞᱟᱜᱟᱣ᱾ आ, जलन हो रहा है। जलन हो रहा है। ये फाप रहे हैं। ᱫᱟᱜ ᱫᱚ ᱵᱟᱝ ᱜᱤᱰᱤᱭᱟ, ᱟᱞᱚᱢ ᱞᱟᱜᱟᱣ᱾ ᱦᱮᱸ ᱵᱟᱹᱵᱩ, ᱚᱠᱟᱨᱮ ᱠᱷᱮᱞ ᱠᱟᱱᱟ? ᱟᱯᱮ ᱥᱮᱢ ᱞᱚᱦᱚᱫᱚᱜ ᱫᱚ ᱦᱟᱸᱜ᱾ ᱠᱷᱮᱞ ᱠᱟᱱᱟᱭ ᱚᱸᱰᱮ᱾ ᱦᱟᱞᱠᱟ ᱠᱟᱹᱴᱤᱡ ᱪᱩᱞᱩᱝ ᱫᱟᱜ ᱢᱮᱱᱟᱜᱼᱟ, ᱚᱸᱰᱮ ᱠᱷᱮᱞ ᱠᱟᱱᱟᱭ᱾ ᱟᱹᱰᱤ ᱢᱚᱡᱟ ᱵᱩᱡᱷᱟᱹᱣᱮᱫᱼᱟ᱾ ᱪᱮ? ᱞᱚᱦᱚᱫᱚᱜᱼᱟᱭ᱾ ᱟᱨ ᱤᱧ ᱛᱚ ᱩᱢ ᱠᱟᱛᱮ ᱦᱮᱡ ᱮᱱᱟᱹᱧ ᱥᱮ, ᱟᱨ ᱱᱚᱜᱼᱚᱭ ᱛᱟᱨᱮ 1ᱴᱟ ᱥᱟᱰᱮ ᱞᱟᱜᱟᱱ᱾ ᱟᱨ ᱪᱚᱞᱚ, ᱠᱟᱹᱴᱤᱡ ᱩᱢ ᱠᱟᱛᱮ ᱠᱟᱹᱴᱤᱡ ᱯᱷᱨᱮᱥ ᱵᱟᱲᱟ ᱦᱩᱭᱩᱜᱼᱟ, ᱥᱮ ᱠᱟᱹᱴᱤᱡ ᱯᱟᱣᱰᱟᱨ ᱠᱚ ᱞᱟᱜᱟᱣ ᱦᱩᱭᱩᱜᱼᱟ ᱡᱚᱠᱷᱚᱱ᱾ ᱟᱨ ᱱᱚᱜᱼᱚᱭ ᱱᱚᱛᱮ ᱨᱮ ᱟᱭᱳ ᱜᱤᱛᱤᱡ ᱟᱠᱟᱱᱟ, ᱫᱚᱢᱮ ᱜᱚᱨᱚᱢ ᱠᱟᱱᱟ ᱥᱮ, ᱟᱨ ᱵᱟᱹᱵᱩ ᱫᱚ ᱞᱚᱦᱚᱫ ᱮᱱᱟᱭ, ᱮᱴᱟᱜ ᱰᱨᱮᱥ ᱦᱚᱨᱚᱜ ᱟᱠᱟᱱᱟ᱾ ᱚᱱᱟ ᱫᱚᱛᱚ ᱯᱮᱱᱴ ᱛᱩᱫ ᱠᱟᱛᱮ ᱮᱴᱟᱜ ᱰᱨᱮᱥ ᱞᱮ ᱦᱚᱨᱚᱜ ᱠᱟᱫᱮᱭᱟ᱾ ᱟᱨ ᱫᱚᱢᱮ ᱩᱫᱽᱜᱟᱹᱨ ᱠᱟᱱᱟ ᱛᱚ, ᱚᱱᱟ ᱞᱟᱹᱜᱤᱫ ᱱᱚᱛᱮ ᱨᱮ ᱡᱟᱭᱜᱟ ᱧᱚᱜ ᱟᱠᱟᱱᱟᱭ ᱥᱮ᱾ ᱟᱨ ᱱᱚᱜᱼᱚᱭ ᱵᱟᱵᱟ ᱦᱚᱸ ᱱᱚᱛᱮ ᱨᱮ ᱡᱟᱹᱯᱤᱫ ᱟᱠᱟᱫ᱾ ᱟᱨ ᱤᱧ ᱫᱚ ᱱᱤᱛᱚᱜ ᱫᱟᱠᱟᱧ ᱡᱚᱢ ᱞᱟᱹᱜᱤᱫ᱾ ᱪᱚᱞᱚ ᱱᱚᱜᱼᱚᱭ ᱞᱩ ᱟᱹᱜᱩ ᱠᱮᱫᱟᱹᱧ᱾ ᱟᱨ ᱫᱟᱜ ᱢᱟᱹᱰᱤ ᱜᱮ ᱱᱮᱛᱟᱨ ᱫᱤᱱ ᱥᱮ ᱯᱮᱲᱟ ᱫᱟᱠᱟ ᱵᱟᱭ ᱡᱚᱢ ᱥᱟᱱᱟᱧ ᱠᱟᱱᱟ, ᱫᱟᱜ ᱢᱟᱹᱰᱤ ᱜᱮ, ᱟᱲᱟᱜ ᱩᱛᱩ ᱟᱨ ᱥᱚᱵᱽᱡᱤ ᱱᱚᱜᱼᱚᱭ ᱛᱚ᱾ ᱟᱨ ᱪᱚᱞᱚ ᱛᱚᱵᱮ ᱡᱚᱢ ᱞᱮᱜᱮ᱾ ᱟᱨ ᱱᱩᱭ ᱜᱤᱫᱽᱨᱟᱹ ᱪᱮᱫ ᱞᱮᱠᱟ ᱵᱚᱫᱢᱟᱥ ᱠᱟᱱᱟᱭ, ᱩᱱᱤ ᱧᱮᱞᱮ ᱯᱮ ᱱᱮ᱾ ᱤᱧ ᱱᱚᱰᱮ ᱫᱟᱠᱟ ᱡᱚᱢᱮᱜᱼᱟ ᱱᱮ, ᱪᱤᱠᱟᱹᱭᱮᱜᱼᱟᱭ ᱱᱮ, ᱜᱩᱞᱫᱟᱥᱛᱟ ᱠᱚ ᱛᱟᱞᱮ ᱱᱮ᱾ ᱧᱮᱞᱮ ᱯᱮ ᱱᱩᱭ ᱜᱤᱫᱽᱨᱟᱹ ᱦᱚᱯᱚᱱ ᱵᱚᱫᱢᱟᱥ ᱜᱤᱫᱽᱨᱟᱹ᱾ ᱥᱠᱩᱞ ᱨᱮ ᱯᱟᱲᱦᱟᱜ ᱠᱟᱱᱟᱭ, ᱵᱚᱫᱢᱟᱥ ᱠᱟᱱᱟᱭ᱾ ᱩᱱᱤ ᱪᱮᱫ ᱞᱮᱠᱟ ᱩᱱᱤ ᱢᱤᱴᱷᱩ ᱛᱟᱞᱮ ᱪᱤᱠᱟᱹᱭ ᱠᱟᱱᱟ, ᱧᱮᱞᱚᱜ ᱠᱟᱱᱟ ᱢᱤᱴᱷᱩ ᱪᱤᱠᱟᱹᱭ ᱠᱟᱱᱟ᱾ ᱟᱨ ᱢᱤᱫᱴᱤᱡ ᱤᱞ ᱫᱚ ᱢᱤᱫᱴᱤᱡ ᱯᱷᱟᱹᱠᱲᱟᱹ ᱫᱚ ᱚᱪᱚᱜ ᱠᱟᱱᱟᱭ ᱛᱟᱭ, ᱜᱮᱫ ᱠᱟᱱᱟᱢ ᱵᱟᱪᱟ? ᱦᱮᱸ ᱵᱟᱹᱵᱩ, ᱜᱮᱫ ᱠᱟᱱᱟᱭ ᱛᱟᱢ, ᱜᱮᱫ ᱠᱟᱜ ᱱᱟᱢ, ᱜᱮᱫ ᱠᱟᱜ ᱱᱟᱢ ᱛᱟᱭ, ᱦᱮᱸ? ᱱᱚᱛᱮ ᱨᱮ ᱱᱩᱠᱤᱱ ᱵᱟᱹᱵᱩ ᱛᱟᱹᱠᱤᱱ ᱠᱤᱱ ᱡᱟᱹᱯᱤᱫ ᱟᱠᱟᱫ ᱴᱟᱭᱤᱢ ᱛᱟᱹᱠᱤᱱ ᱨᱳᱭ ᱚᱱᱞᱟᱭᱤᱱ ᱨᱮᱠᱤᱱ ᱵᱮᱨᱮᱫ ᱠᱟᱱᱟ ᱥᱮ, ᱟᱨ ᱪᱚᱞᱚ ᱤᱧ ᱫᱚ ᱪᱟᱞᱟᱜ ᱢᱮ ᱥᱤᱞᱯᱤᱧ ᱠᱚᱛᱮᱧ ᱥᱤᱧ ᱦᱚᱴᱚ ᱠᱟᱜ, ᱵᱟᱠᱷᱟᱱ ᱥᱤᱠᱲᱤᱡ ᱠᱚᱠᱚ ᱵᱚᱞᱚᱱ ᱱᱤᱛᱚᱜ ᱴᱟᱭᱤᱢ ᱫᱚᱢᱮ ᱥᱚᱠᱛᱚ᱾ ᱜᱚᱴᱟ ᱧᱩᱛ ᱜᱮ ᱵᱩᱡᱷᱟᱹᱜ ᱠᱟᱱᱟ᱾ ᱟᱨ ᱧᱩᱛ ᱫᱚ ᱵᱟᱝ ᱧᱩᱛᱟ, ᱢᱟᱨᱥᱟᱞ ᱜᱮᱭᱟ ᱥᱮ ᱱᱚᱜᱼᱚᱭ᱾ ᱢᱟᱨᱥᱟᱞ ᱜᱮ᱾ ᱟᱨ ᱱᱚᱛᱮ ᱯᱩᱨᱟᱹ ᱞᱩᱜᱽᱲᱤ ᱠᱚ ᱛᱟᱞᱮ ᱧᱩᱨ ᱟᱠᱟᱱᱟ, ᱯᱩᱨᱟᱹ ᱪᱮᱫ ᱞᱮᱠᱟ ᱱᱚᱛᱮ ᱜᱚᱴᱟ ᱧᱩᱨ ᱟᱠᱟᱱᱟ ᱞᱩᱜᱽᱲᱤ ᱠᱚ, ᱯᱩᱨᱟᱹ ᱛᱟᱨᱟᱥᱟᱞ ᱵᱟᱥᱟᱞ ᱧᱩᱨ ᱟᱠᱟᱱᱟ ᱞᱩᱜᱽᱲᱤ ᱠᱚ᱾ ᱟᱨ ᱱᱤᱛᱚᱜ ᱥᱟᱰᱮ ᱠᱟᱱᱟ 5:30 ᱜᱟᱱ ᱦᱩᱭ ᱮᱱᱟ ᱥᱮ᱾ ᱛᱚ ᱱᱤᱛᱚᱜ ᱱᱚᱣᱟ ᱠᱚ ᱤᱫᱤᱭᱟ, ᱜᱚᱴᱟ ᱞᱩᱜᱽᱲᱤ ᱠᱚ ᱧᱩᱨ ᱟᱠᱟᱱᱟ᱾ ᱟᱨ ᱱᱚᱛᱮ ᱨᱮ ᱛᱟᱥᱮ ᱟᱠᱟᱱ, ᱱᱚᱛᱮ ᱨᱮ ᱜᱚᱭᱴᱷᱟ ᱯᱩᱨᱟᱹ ᱛᱟᱥᱮ ᱟᱠᱟᱱᱟ᱾ ᱠᱟᱠᱲᱟ ᱚᱠᱟᱨᱮ ᱢᱮᱱᱟᱜᱼᱟ, ᱚᱱᱛᱮ ᱨᱮ ᱧᱮᱞᱚᱜ ᱠᱟᱱᱟ ᱥᱮ ᱵᱟᱝ? ᱠᱟᱠᱲᱟ ᱢᱮᱱᱟᱜᱼᱟ᱾ ᱪᱟᱸᱫᱚ ᱫᱚ ᱦᱟᱹᱥᱩᱨ ᱮᱱᱟᱭ᱾ ᱟᱨ ᱨᱤᱢᱤᱞ ᱨᱤᱢᱤᱞ ᱟᱠᱟᱫ ᱛᱮᱦᱮᱧ ᱫᱚ᱾ ᱪᱚᱞᱚ, ᱱᱤᱛᱚᱜ ᱱᱚᱣᱟ ᱠᱚ ᱤᱫᱤ ᱦᱩᱭᱩᱜᱼᱟ᱾ ᱟᱨ ᱱᱚᱰᱮ ᱯᱩᱨᱟᱹ ᱤᱭᱟᱹ ᱟᱹᱜᱩ ᱟᱠᱟᱫ ᱠᱚ, ᱥᱤᱨᱢᱤᱴ ᱟᱹᱜᱩ ᱟᱠᱟᱫ ᱠᱚ᱾ ᱜᱟᱯᱟ ᱥᱮ ᱛᱤᱥ ᱱᱟᱜ ᱠᱚ ᱰᱷᱟᱹᱞᱟᱹᱭ ᱞᱟᱜᱟᱱ ᱥᱮ ᱱᱤᱭᱟᱹ ᱥᱚᱯᱛᱟ ᱜᱟᱯᱟ ᱢᱮᱭᱟᱝ ᱠᱚ ᱰᱷᱟᱹᱞᱟᱹᱭ᱾ ᱟᱨ ᱜᱤᱴᱤ ᱠᱚ ᱟᱹᱜᱩ ᱡᱟᱨᱣᱟ ᱟᱠᱟᱫ ᱠᱚ ᱱᱚᱛᱮ ᱨᱮ᱾ ᱟᱨ ᱦᱟᱹᱱᱤ ᱠᱟᱹᱞᱤ ᱛᱟᱨᱮ ᱪᱤᱠᱟᱹᱭᱟ, ᱫᱟᱬᱟ ᱵᱟᱲᱟᱭ ᱠᱟᱱᱟᱭ᱾ ᱟᱨ ᱱᱚᱛᱮ ᱫᱚ ᱟᱞᱮ ᱚᱲᱟᱜ ᱠᱷᱚᱱ ᱱᱚᱛᱮ ᱯᱟᱥᱴᱟ, ᱫᱮᱭᱟ ᱯᱟᱥᱴᱟ, ᱱᱚᱛᱮ ᱨᱮ ᱢᱤᱫᱴᱤᱡ ᱫᱟᱨᱮ ᱛᱟᱞᱮ ᱢᱮᱱᱟᱜᱼᱟ, ᱪᱮᱫ ᱥᱤᱸᱡᱚ ᱫᱟᱨᱮ ᱥᱮ᱾ ᱟᱨ ᱱᱚᱛᱮ ᱯᱩᱨᱟᱹ ᱚᱲᱟᱜ ᱠᱚ ᱛᱮᱭᱟᱨ ᱪᱟᱵᱟ ᱠᱟᱜᱼᱟ ᱠᱚ, ᱧᱮᱞ ᱯᱮ, ᱜᱚᱴᱟ ᱡᱟᱭᱜᱟ ᱜᱮ ᱵᱟᱹᱱᱩᱜ ᱟᱱᱟ᱾ ᱱᱮᱜᱼᱮ ᱱᱤᱭᱟᱹ ᱱᱚᱣᱟ ᱦᱟᱛᱟᱣ ᱟᱠᱟᱫ ᱠᱚ, ᱱᱚᱣᱟ ᱡᱟᱦᱟᱸ ᱠᱷᱟᱹᱞᱤ ᱢᱚᱭᱫᱟᱱ ᱢᱮᱱᱟᱜᱼᱟ ᱚᱱᱛᱮ, ᱟᱨ ᱦᱟᱱᱛᱮ ᱠᱚ ᱯᱩᱨᱟᱹ ᱚᱲᱟᱜ ᱛᱮᱭᱟᱨ ᱟᱠᱟᱫ ᱚᱱᱛᱮ ᱠᱚ ᱥᱮ᱾ ᱪᱚ, ᱱᱤᱛᱚᱜ ᱱᱚᱣᱟ ᱠᱚ ᱫᱟᱨᱮ ᱠᱚ ᱱᱤᱛᱚᱜ ᱯᱩᱨᱟᱹ ᱨᱚᱦᱚᱲ ᱮᱱᱟ, ᱱᱚᱜᱼᱚᱭ ᱧᱮᱞ ᱫᱟᱲᱮᱭᱟᱜ ᱠᱟᱱᱟ᱾ ᱱᱤᱛᱚᱜ ᱫᱟᱜ ᱫᱩᱞ ᱦᱩᱭᱩᱜᱼᱟ ᱦᱟᱸᱜ᱾ ᱛᱚ ᱦᱟᱞᱠᱟ ᱦᱟᱞᱠᱟ ᱵᱟᱦᱟᱜ ᱠᱟᱱ ᱜᱮᱭᱟ ᱦᱮᱸ ᱥᱮ᱾ ᱱᱤᱛᱚᱜ ᱱᱚᱣᱟ ᱠᱚ ᱦᱚᱨ ᱦᱩᱭᱩᱜᱼᱟ ᱯᱩᱨᱟᱹ ᱦᱮᱸ ᱥᱮ, ᱟᱨ ᱞᱟᱛᱟᱨ ᱟᱬᱜᱚ ᱦᱩᱭᱩᱜᱼᱟ᱾ ᱟᱨ ᱪᱮᱫ ᱱᱤᱛᱚᱜ ᱱᱟᱦᱟᱜ ᱫᱟᱠᱟ ᱠᱚ ᱪᱚᱸᱫᱟ ᱦᱩᱭᱩᱜᱼᱟ ᱦᱮᱸ ᱥᱮ, ᱟᱨ ᱪᱮᱫ ᱤᱧ ᱞᱟᱹᱭᱟ, ᱴᱷᱤᱠ ᱜᱮᱭᱟ᱾ ᱟᱨ ᱵᱷᱤᱰᱤᱭᱳ ᱠᱚᱫᱚ ᱱᱚᱰᱮ ᱜᱮ ᱢᱩᱪᱟᱹᱫᱮᱜᱼᱟ ᱜᱟᱛᱮ ᱠᱚ ᱦᱮᱸ ᱥᱮ᱾ ᱛᱮᱦᱮᱧᱟᱜ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱠᱩᱥᱤᱭᱟᱜ ᱫᱚ ᱞᱟᱭᱤᱠ ᱧᱚᱜ ᱠᱟᱜ ᱯᱮ ᱛᱟᱵᱚᱱ, ᱟᱨ ᱪᱮᱱᱮᱞ ᱠᱚᱨᱮ ᱡᱟᱦᱟᱸᱭ ᱜᱮᱯᱮ ᱱᱟᱣᱟ ᱜᱮᱭᱟ, ᱪᱮᱱᱮᱞ ᱠᱚ ᱥᱟᱵᱥᱠᱨᱟᱭᱤᱵ ᱠᱟᱜ ᱯᱮ ᱥᱮ, ᱟᱨ ᱥᱟᱶᱛᱮ ᱚᱱᱟ ᱵᱮᱞ ᱟᱭᱠᱚᱱ ᱵᱚᱴᱚᱱ ᱦᱚᱸ ᱫᱟᱵᱟᱣ ᱛᱚᱨᱟ ᱠᱟᱜ ᱯᱮ, ᱮᱱᱠᱷᱟᱱ ᱡᱮᱥᱮ ᱵᱷᱤᱰᱤᱭᱳ ᱠᱚᱧ ᱟᱯᱞᱳᱰᱟ ᱥᱮ ᱰᱮᱞᱤ ᱵᱞᱚᱜ ᱤᱭᱟᱹ ᱛᱟᱦᱮᱱᱟ ᱵᱷᱤᱰᱤᱭᱳ ᱠᱚ, ᱛᱚ ᱱᱳᱴᱤᱯᱷᱤᱠᱮᱥᱚᱱ ᱧᱟᱢᱟ ᱯᱮ ᱡᱚᱞᱫᱤ ᱫᱷᱟᱨᱟ, ᱚᱱᱟ ᱞᱟᱹᱜᱤᱫ ᱦᱮᱸ ᱥᱮ᱾ ᱟᱨ ᱴᱷᱤᱠ ᱜᱮᱭᱟ, ᱟᱨ ᱪᱮᱫ ᱤᱧ ᱞᱟᱹᱭᱟ, ᱨᱤᱢᱤᱞ ᱟᱠᱟᱫ ᱥᱚᱠᱛᱚ ᱛᱮᱦᱮᱧ ᱫᱚ᱾ ᱫᱟᱜᱟᱭ ᱥᱮ ᱪᱮᱫ ᱱᱟᱦᱟᱜ, ᱜᱚᱴᱟ ᱨᱤᱢᱤᱞ ᱟᱠᱟᱫᱼᱟᱭ ᱮᱠᱫᱚᱢ᱾ ᱢᱟᱱᱮ ᱯᱩᱸᱰ ᱦᱮᱸᱫᱮ, ᱯᱩᱸᱰ ᱦᱮᱸᱫᱮ ᱜᱮ ᱥᱮᱨᱢᱟ ᱠᱚ ᱧᱮᱞᱚᱜ ᱠᱟᱱᱟ ᱪᱟᱨᱚ ᱫᱷᱟᱨᱮ᱾ ᱟᱨ ᱟᱞᱮ ᱫᱚ ᱜᱚᱴᱟ ᱡᱟᱦᱟᱸ ᱥᱮᱫ ᱜᱮᱢ ᱧᱮᱞᱟ, ᱜᱚᱴᱟ ᱚᱲᱟᱜ ᱢᱮᱱᱟᱜᱼᱟ, ᱪᱟᱨᱚ ᱫᱷᱟᱨᱮ ᱚᱲᱟᱜ ᱜᱮ ᱢᱮᱱᱟᱜᱼᱟ᱾ ᱟᱨ ᱦᱟᱱᱛᱮ ᱠᱷᱚᱡᱟᱜ ᱦᱟᱞᱠᱟ ᱦᱟᱞᱠᱟ ᱵᱩᱨᱩ ᱧᱮᱞᱚᱜᱼᱟ, ᱱᱚᱛᱮ ᱠᱷᱚᱡ ᱫᱚ ᱵᱟᱭ ᱧᱮᱞᱚᱜ ᱠᱟᱱᱟ᱾ ᱴᱷᱤᱠ ᱜᱮᱭᱟ, ᱱᱟᱯᱟᱭ ᱛᱮ ᱛᱟᱦᱮᱱ ᱯᱮ, ᱨᱟᱹᱥᱠᱟᱹ ᱨᱮ ᱛᱟᱦᱮᱱ ᱯᱮ, ᱟᱨ ᱪᱮᱫ ᱤᱧ ᱢᱮᱱᱟ?